ᱦᱮᱞᱳ ᱯᱷᱨᱮᱱᱰ, ᱡᱚᱛᱚ ᱠᱚᱜᱮ ᱡᱚᱦᱟᱨ ᱜᱮ ᱟᱨ ᱢᱤᱫ ᱫᱷᱟᱣ ᱟᱹᱞᱤᱧᱟᱜ ᱭᱩᱴᱩᱵ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱥᱮᱛᱟᱜ ᱨᱮ ᱱᱚᱰᱮ ᱟᱞᱮ ᱚᱲᱟᱜ ᱦᱮᱡ ᱠᱟᱛᱮ ᱵᱨᱮᱠᱯᱷᱟᱥᱴ ᱦᱩᱭᱩᱜ ᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ᱾ ᱱᱩᱠᱤᱱ ᱫᱚ ᱫᱩᱫᱷ ᱟᱨ ᱵᱤᱥᱠᱩᱴ ᱠᱤᱱ ᱡᱚᱢᱮᱜᱼᱟ ᱟᱨ ᱵᱨᱮᱰ᱾ ᱟᱨ ᱟᱹᱞᱤᱧ ᱫᱚ ᱪᱟ ᱠᱚ ᱧᱩ ᱵᱟᱲᱟ ᱠᱟᱛᱮ ᱫᱩᱲᱩᱵ ᱵᱟᱲᱟ ᱦᱩᱭ ᱟᱠᱟᱱᱟ ᱱᱟᱦᱟᱜ, ᱟᱨ ᱱᱩᱠᱤᱱ ᱫᱚ ᱵᱤᱥᱠᱩᱴ ᱟᱨ ᱫᱩᱫᱷ ᱧᱩᱭᱮᱫᱼᱟ ᱠᱤᱱ᱾ ᱟᱨ ᱴᱩᱭᱤᱝᱠᱤᱞ ᱯᱮ ᱧᱮᱞ ᱫᱟᱲᱮᱭᱟᱜ ᱠᱟᱱᱟ, ᱩᱱᱤ ᱯᱩᱥᱮ ᱦᱚᱸᱭ ᱮᱢᱟᱭ ᱠᱟᱱᱟ ᱟᱨ ᱟᱡ ᱦᱚᱸᱭ ᱡᱚᱢᱮᱜᱼᱟ᱾ নে, নে, ᱯᱩᱥᱤ᱾ ᱟᱨ ᱢᱟᱲᱟᱝ ᱥᱮᱫ ᱱᱟᱜ ᱵᱞᱚᱜ ᱵᱷᱤᱰᱤᱭᱳ ᱛᱟᱵᱚᱱ ᱧᱮᱞ ᱯᱮ ᱠᱚᱱᱴᱤᱱᱤᱭᱩ᱾ ᱟᱨ ᱛᱮᱦᱮᱧ ᱫᱚ ᱱᱟᱦᱟᱜ ᱚᱱᱛᱮ ᱟᱦᱟᱨ ᱥᱮᱫ ᱱᱟᱦᱟᱜ ᱞᱮ ᱪᱟᱞᱟᱜᱼᱟ᱾ ᱟᱨ ᱚᱱᱛᱮᱱᱟᱜ ᱟᱦᱟᱨ ᱥᱮᱫ ᱠᱟᱹᱴᱤᱡ ᱤᱧ ᱫᱮᱠᱷᱟ ᱡᱟ ᱯᱮ, ᱱᱩᱭ ᱪᱮᱫ ᱞᱮᱠᱟ ᱨᱟᱹᱥᱠᱟᱹᱜ ᱠᱟᱱᱟᱭ᱾ ᱮᱱᱟᱝ ᱠᱷᱚᱱᱟᱜ ᱢᱮᱱᱮᱫᱼᱟ, "ᱟᱦᱟᱨ ᱩᱢᱩ ᱪᱟᱞᱟᱜ ᱟᱵᱚ᱾" କହିଲୁ ନାଇଁ କି? ତାହେଲେ ଯିବାନି। ଯିବ ନାଇଁ ତାହେଲେ। ନା, ନା, ଯିବାନି। ᱮᱱᱟᱝ ᱠᱷᱚᱱᱟᱜ ᱢᱮᱱᱮᱫᱼᱟ, "ᱪᱟᱞᱟᱜ ᱟᱹᱧ, ᱪᱟᱞᱟᱜ ᱟᱹᱧ᱾" ᱟᱨ ᱱᱤᱛᱚᱜ ᱠᱷᱟᱱᱮ ᱢᱮᱱᱮᱫᱼᱟ, "ᱵᱟᱝ᱾" ᱛᱚ ᱪᱚᱞᱚ, ᱢᱟᱲᱟᱝ ᱥᱮᱫ ᱱᱤᱛᱚᱜ ᱵᱞᱚᱜ ᱫᱚ ᱧᱮᱞ ᱯᱮ᱾ ᱪᱮᱫ? ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱝ ᱟᱢᱵᱽᱲᱟ ᱠᱚ ᱛᱤᱭᱳᱜ ᱵᱟᱲᱟ ᱦᱩᱭᱮᱱᱟ ᱟᱨ ᱱᱤᱛᱚᱝ ᱫᱚ ᱟᱢᱵᱽᱲᱟ ᱟᱨ ᱜᱚᱸᱜᱷᱟ ᱩᱛᱩ ᱦᱩᱭᱩᱜᱼᱟ᱾ ᱟᱨ ᱱᱚᱛᱮ ᱨᱮ ᱵᱟᱹᱦᱩ ᱛᱤᱠᱤᱱ ᱢᱮᱥᱤᱱ ᱠᱤᱱ ᱪᱟᱞᱟᱜ ᱠᱟᱱᱟ, ᱦᱩᱲᱩ ᱠᱤᱱ ᱤᱫᱤᱭᱮᱫᱼᱟ᱾ ᱫᱤᱯᱤᱞ ᱫᱟᱲᱮᱭᱟᱜᱼᱟ? ᱚᱠᱚᱭ ᱫᱤᱯᱤᱞ? ᱟᱢ ᱫᱚ? ᱚ ᱦᱚᱸ᱾ ᱴᱩᱭᱤᱝᱠᱮᱞ, ᱪᱚᱞᱚ᱾ ᱛᱤᱨᱮᱵᱤᱱ ᱦᱤᱡᱩᱜᱼᱟ ᱟᱨ ᱫᱷᱤᱱᱟᱹᱝ ᱩᱛᱟᱹᱨ? ᱫᱷᱤᱱᱟᱹᱝ ᱩᱛᱟᱹᱨ ᱞᱤᱧ ᱦᱤᱡᱩᱜᱼᱟ᱾ ᱫᱟᱠᱟ ᱡᱚᱢ? ᱫᱟᱠᱟ ᱠᱚ ᱵᱟᱹᱞᱤᱧ ᱡᱚᱢ, ᱵᱟᱹᱞᱤᱧ ᱦᱤᱡᱩᱜᱼᱟ᱾ ᱵᱟᱵᱤᱱ ᱦᱤᱡᱩᱜᱼᱟ? ᱦᱚᱸ, ᱚᱸᱰᱮ ᱜᱮᱞᱤᱧ ᱡᱚᱢᱟ᱾ ᱚ ᱦᱚᱸ᱾ ᱫᱟᱜ ᱛᱩᱞᱟᱹᱧ ᱢᱮ, ᱤᱧ ᱫᱚ ᱵᱟᱹᱧ ᱛᱟᱲᱟᱢ ᱫᱟᱲᱮᱭᱟᱜᱼᱟ ᱱᱟᱦᱟᱜ, ᱛᱟᱲᱟᱢ ᱞᱚᱜᱚᱱ ᱞᱚᱜᱚᱱ ᱫᱟᱹᱲ ᱵᱟᱹᱜᱤᱭᱟᱹᱧ᱾ ᱟᱢ ᱟᱭᱳ, ᱟᱢ ᱟᱭᱳ᱾ ᱦᱩᱲᱩ ᱠᱤᱱ ᱤᱭᱟᱹᱭᱮᱫᱼᱟ, ᱪᱮᱫ ᱠᱟᱱᱟ, ᱢᱮᱥᱤᱱ᱾ ᱢᱟ, ᱩᱸᱜᱩᱫᱚᱜ ᱢᱮ᱾ ᱟᱢ ᱫᱤᱯᱤᱞᱟᱢᱟ? ᱪᱤ ᱤᱧ ᱟᱭᱳ ᱥᱟᱞᱟᱜ ᱮᱢ ᱪᱟᱞᱟᱜᱼᱟ? ᱟᱢ ᱟᱭᱳ ᱥᱟᱞᱟᱜ᱾ ᱛᱚ ᱜᱟᱛᱮ ᱠᱚ, ᱧᱮᱞ ᱫᱟᱲᱮᱭᱟᱠᱚ ᱠᱟᱱᱟ ᱯᱮ, ᱱᱩᱠᱩ ᱛᱟᱨᱟ ᱜᱚᱸᱜᱷᱟ ᱱᱤᱛᱚᱝ ᱩᱛᱩ ᱦᱩᱭᱩᱜ ᱞᱟᱹᱜᱤᱫ ᱱᱟᱦᱟᱜ᱾ ᱧᱮᱞ ᱫᱟᱲᱮᱭᱟᱠᱚ ᱠᱟᱱᱟ ᱯᱮ, ᱱᱩᱠᱩ ᱦᱚᱴᱚᱨ ᱦᱩᱭᱩᱜᱼᱟ ᱱᱟᱦᱟᱜ ᱱᱤᱛᱚᱝ, ᱡᱟᱦᱟᱸ ᱜᱮ ᱢᱮᱱᱟᱜ ᱠᱚᱣᱟ ᱡᱚᱛᱚ᱾ ᱟᱨ ᱱᱚᱛᱮ ᱨᱮ ᱠᱩᱸᱫᱽᱨᱤ ᱚᱸᱰᱮ ᱢᱤᱠᱥ ᱩᱛᱩ ᱦᱩᱭᱩᱜ ᱞᱟᱹᱜᱤᱫ ᱱᱟᱦᱟᱜ ᱵᱷᱟᱡᱟ᱾ ᱟᱨ ᱱᱚᱛᱮ ᱨᱮ ᱯᱮ ᱧᱮᱞ ᱫᱟᱲᱮᱭᱟᱜ ᱠᱟᱱᱟ ᱟᱢᱵᱽᱲᱟ, ᱟᱢᱵᱽᱲᱟ ᱟᱨ ᱨᱚᱦᱚᱲ ᱦᱟᱹᱠᱩᱧ ᱩᱛᱩ ᱠᱚ ᱞᱟᱹᱜᱤᱫ᱾ ᱜᱚᱝᱜᱷᱟ ᱫᱚ ᱮᱴᱟᱜ ᱨᱮᱞᱮ ᱩᱛᱩ ᱠᱚᱣᱟ᱾ ᱱᱤᱛᱚᱝ ᱦᱚᱴᱚᱨ ᱦᱩᱭᱩᱜ ᱠᱟᱱᱟ ᱱᱟᱦᱟᱜ ᱜᱚᱝᱜᱷᱟ᱾ ᱟᱨ ᱩᱱᱠᱩ ᱱᱚᱜᱼᱚᱭ ᱱᱚᱝᱠᱟ ᱠᱚ ᱦᱚᱴᱚᱨ ᱠᱚᱣᱟ, ᱧᱮᱞ ᱫᱟᱲᱮᱭᱟᱜ ᱠᱟᱱᱟ ᱯᱮ᱾ ᱱᱚᱝᱠᱟ ᱠᱟᱛᱮ ᱠᱚ ᱯᱟᱹᱴᱩᱵ ᱚᱰᱚᱠ ᱠᱚᱣᱟ᱾ ᱧᱮᱞ ᱫᱟᱲᱮᱭᱟᱠᱚ ᱠᱟᱱᱟ ᱯᱮ᱾ ᱱᱚᱰᱮ ᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱱᱚᱣᱟ ᱥᱟᱦᱟᱱ ᱪᱩᱞᱦᱟᱹ ᱨᱮ ᱪᱚᱸᱫᱟ ᱦᱩᱭ ᱟᱠᱟᱱᱟ ᱵᱷᱟᱡᱟ᱾ ᱧᱮᱞ ᱫᱟᱲᱮᱭᱟᱜ ᱠᱟᱱᱟ ᱯᱮ, ᱤᱥᱤᱱ ᱦᱩᱭᱩᱜ ᱠᱟᱱᱟ ᱱᱟᱦᱟᱜ᱾ ᱱᱚᱜᱼᱚᱭ ᱛᱚ ᱧᱮᱞ ᱫᱟᱲᱮᱭᱟᱜ ᱠᱟᱱᱟ ᱯᱮ ᱵᱷᱟᱡᱟ᱾ ᱯᱮ ᱧᱮᱞ ᱫᱟᱲᱮᱭᱟᱠᱚ ᱠᱟᱱᱟ ᱨᱚᱦᱚᱲ ᱦᱟᱹᱠᱩ ᱱᱚᱰᱮ, ᱟᱨ ᱱᱩᱠᱩ ᱫᱚ ᱫᱮᱥᱤ ᱨᱚᱦᱚᱲ ᱦᱟᱹᱠᱩ ᱠᱟᱱᱟ ᱠᱚ᱾ ᱱᱚᱰᱮ ᱟᱭᱳ ᱛᱟᱠᱚ ᱜᱮ ᱨᱚᱦᱚᱲ ᱠᱟᱛᱮᱫ ᱠᱚ ᱫᱚᱦᱚ ᱟᱠᱟᱫ ᱠᱚᱣᱟ᱾ ᱧᱮᱞ ᱫᱟᱲᱮᱭᱟᱠᱚ ᱠᱟᱱᱟ ᱯᱮ᱾ ᱟᱨ ᱱᱚᱰᱮ ᱟᱢᱲᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱦᱚᱭᱚ ᱠᱟᱛᱮ ᱟᱹᱨᱩᱵ ᱯᱷᱩᱨᱪᱟᱹ ᱟᱠᱟᱫ ᱟᱹᱧ᱾ ᱟᱨ ᱱᱤᱛᱚᱜ ᱱᱟᱦᱟᱜ ᱩᱛᱩ ᱦᱩᱭᱩᱜᱼᱟ᱾ ᱯᱮ ᱧᱮᱞ ᱫᱟᱲᱮᱭᱟᱜ ᱠᱟᱱᱟ, ᱟᱢᱲᱟ ᱩᱛᱩ ᱤᱥᱤᱱ ᱦᱩᱭᱩᱜ ᱠᱟᱱᱟ ᱱᱟᱦᱟᱜ᱾ ᱱᱚᱜᱼᱚᱭ ᱫᱟᱨᱟ᱾ ᱯᱷᱟᱭᱱᱟᱞᱤ ᱦᱩᱭ ᱪᱟᱵᱟᱭᱮᱱᱟ, ᱧᱮᱞ ᱫᱟᱲᱮᱭᱟᱜ ᱠᱟᱱᱟ ᱯᱮ, ᱟᱢᱲᱟ ᱨᱟᱥᱮ᱾ ᱵᱟᱭ ᱧᱮᱞᱚᱜ ᱠᱟᱱᱟ ᱫᱷᱩᱸᱜᱤᱭᱟᱹ ᱛᱮ᱾ नौका बोला ना है। हाँ? ए। ᱜᱚᱝᱜᱷᱟ ᱟᱹᱞᱩ ᱩᱛᱩ᱾ ᱱᱚᱰᱮ ᱯᱩᱥᱤ ᱯᱮ ᱧᱮᱞ ᱫᱟᱲᱮᱭᱟᱭ ᱠᱟᱱᱟ, ᱫᱟᱠᱟ ᱡᱚᱡᱚᱢ ᱠᱟᱱᱟᱭ᱾ ᱧᱮᱞ ᱫᱟᱲᱮᱭᱟᱜ ᱠᱟᱱᱟ ᱱᱚᱜᱼᱚᱭ ᱛᱚᱨᱟ ᱜᱚᱝᱜᱷᱟ ᱩᱛᱩ, ᱟᱢᱲᱟ, ᱵᱟᱥᱠᱮ ᱫᱟᱠᱟ ᱡᱚᱢ ᱦᱩᱭᱩᱜ ᱠᱟᱱᱟ ᱱᱤᱛᱚᱝ᱾ ᱛᱚ ᱜᱟᱛᱮ ᱠᱚ, ᱱᱤᱛᱚᱝ ᱚᱰᱚᱠ ᱦᱩᱭ ᱟᱠᱟᱱᱟ ᱱᱟᱦᱟᱜ ᱩᱢᱩᱜ ᱛᱮ᱾ ᱛᱮᱦᱮᱧ ᱫᱚ ᱟᱦᱟᱨ ᱞᱮ ᱢᱚᱱᱮ ᱟᱠᱟᱫᱼᱟ, ᱪᱟᱞᱟᱜ ᱟᱞᱮ ᱟᱦᱟᱨ᱾ ᱟᱨ ᱢᱟᱲᱟᱝ ᱡᱚᱠᱷᱟ ᱠᱚᱫᱚ ᱛᱟᱦᱮᱱ ᱜᱟᱰᱟ ᱞᱮ ᱪᱟᱞᱟᱜᱼᱟ, ᱱᱤᱭᱟᱹ ᱡᱚᱠᱷᱟ ᱫᱚ ᱟᱞᱮ ᱟᱦᱟᱨ ᱞᱮ ᱪᱟᱞᱟᱜ ᱠᱟᱱᱟ᱾ ᱚᱸᱰᱮ ᱜᱮ ᱱᱟᱦᱟᱜ ᱩᱢᱩᱜ᱾ ᱟᱨ ᱱᱚᱛᱮᱱᱟᱜ ᱱᱟᱡᱟᱨᱟ ᱩᱱᱟᱹᱜ ᱱᱟᱯᱟᱭ ᱧᱮᱞᱚᱜ ᱠᱟᱱᱟ, ᱯᱩᱨᱟᱹ ᱱᱩᱠᱤᱱ ᱫᱚᱠᱤᱱ ᱢᱟᱲᱟᱝ ᱟᱠᱟᱱᱟ᱾ ᱟᱨᱦᱚᱸ ᱥᱩᱭᱴᱤ ᱟᱨ ᱩᱱᱠᱩ ᱟᱡ ᱢᱟᱢᱟ ᱛᱟᱠᱚ ᱫᱚ ᱯᱩᱨᱟᱹ ᱠᱚ ᱢᱟᱲᱟᱝ ᱟᱠᱟᱱᱟ᱾ ᱟᱨ ᱱᱟᱹᱠᱤᱱ ᱛᱟᱞᱮ ᱯᱟᱹᱪᱷᱞᱟᱹ ᱥᱮᱫ ᱠᱷᱚᱱ ᱜᱤᱫᱽᱨᱟᱹ ᱠᱤᱱ ᱦᱤᱡᱩᱜ ᱠᱟᱱᱟ, ᱦᱟᱹᱠᱩ ᱵᱟᱹᱬᱥᱤ ᱰᱟᱝ ᱠᱚ ᱟᱹᱜᱩ ᱠᱟᱛᱮᱫ᱾ ᱟᱨ ᱛᱮᱦᱮᱧ ᱫᱚ ᱱᱟᱦᱟᱜ ᱞᱮ ᱢᱮᱱᱮᱫᱼᱟ ᱦᱟᱹᱠᱩ ᱞᱮ ᱵᱟᱹᱬᱥᱤ ᱠᱚᱣᱟ ᱟᱞᱮ ᱟᱦᱟᱨ ᱨᱮ᱾ ᱛᱚ ᱫᱮᱞᱟ ᱵᱚᱱ, ᱛᱤᱱᱟᱹᱜ ᱰᱷᱮᱨ ᱦᱟᱹᱠᱩ ᱱᱟᱦᱟᱜ ᱞᱮ ᱧᱟᱢᱮᱫ ᱠᱚᱣᱟ, ᱫᱮᱠᱷᱟᱣ ᱟᱯᱮᱭᱟᱹᱧ᱾ ᱵᱞᱚᱜ ᱵᱷᱤᱰᱤᱭᱳ ᱢᱟᱲᱟᱝ ᱥᱮᱫ ᱛᱟᱵᱚᱱ ᱱᱟᱦᱟᱜ ᱧᱮᱞ ᱤᱫᱤ ᱯᱮ᱾ ᱮᱯᱚᱴᱮ ᱴᱷᱤᱠ ᱜᱮᱭᱟ᱾ ପଡ଼ିଯିବ ଏଠି। ଏ ଚାତମଟା। ᱯᱮ ᱧᱮᱞ ᱫᱟᱲᱮᱭᱟᱜ ᱠᱟᱱᱟ, ᱯᱩᱨᱟᱹ ᱱᱚᱣᱟ ᱤᱭᱟᱹ ᱠᱟᱱᱟ᱾ ᱟᱨ ᱦᱟᱹᱱᱠᱩ ᱦᱟᱸᱰᱮ ᱛᱟᱞᱮ ᱩᱢᱩᱜ ᱠᱚ᱾ Oh my God, ᱵᱷᱤᱸᱫᱟᱹᱲᱚᱜ ᱠᱟᱱᱟ ᱠᱤᱱ ᱱᱩᱠᱤᱱ ᱫᱚ᱾ ᱟᱨ ᱯᱷᱟᱭᱱᱟᱞᱤ ᱥᱮᱴᱮᱨ ᱦᱩᱭ ᱮᱱᱟᱞᱮ᱾ ᱧᱩᱨᱩᱜᱼᱟ ᱵᱤᱱ, ᱱᱩᱠᱤᱱ ᱫᱚ ᱮᱱᱟᱝ ᱧᱩᱨ ᱯᱩᱪᱩᱡ ᱮᱱᱟ ᱠᱤᱱ᱾ ᱵᱮᱵᱤ, ᱧᱩᱨᱩᱜᱼᱟ ᱵᱤᱱ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱦᱟᱹᱠᱩ ᱱᱚᱰᱮ ᱠᱚ ᱚᱰᱟᱣ ᱟᱠᱟᱫ ᱠᱚᱣᱟ᱾ ᱛᱤᱱᱟᱹᱜ ᱜᱟᱱ ᱦᱟᱹᱠᱩ ᱠᱚᱠᱚ ᱯᱟᱲᱟᱣ ᱟᱠᱟᱱᱟ ᱪᱮ ᱵᱟᱠᱚ ᱯᱟᱲᱟᱣ ᱟᱠᱟᱱᱟ? ᱵᱟᱹᱱᱩᱜ ᱠᱚᱣᱟ ᱯᱟᱞᱮ, ᱫᱟᱜ ᱦᱚᱸ ᱠᱟᱹᱴᱤᱡ ᱜᱮ ᱞᱤᱸᱡᱤᱱ ᱠᱟᱱ ᱫᱚ᱾ ᱢᱟᱲᱟᱝ ᱫᱟᱜ ᱡᱚᱠᱷᱚᱱ ᱥᱚᱠᱛᱚ ᱠᱚ ᱯᱟᱲᱟᱣ ᱞᱮᱱᱟ ᱛᱟᱦᱮᱸ ᱫᱚ, ᱟᱭᱳ ᱛᱟᱠᱚ ᱯᱩᱨᱟᱹ ᱠᱚ ᱨᱚᱦᱚᱲ ᱟᱠᱟᱫ ᱠᱚᱣᱟ ᱦᱟᱹᱠᱩ ᱠᱚ᱾ ᱱᱚᱛᱮ ᱫᱚ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱟᱦᱟᱨ, ᱟᱨ ᱦᱟᱹᱱᱤ ᱚᱠᱚᱭ ᱞᱮᱴᱠᱟ ᱫᱟᱨᱮ ᱪᱮᱛᱟᱱᱮ ᱫᱮᱡ ᱟᱠᱟᱱᱟ, ᱚᱸᱰᱮ ᱠᱷᱚᱱᱟᱜ ᱫᱚᱱᱟ ᱥᱮ ᱪᱮᱫ? ᱟᱫᱚ ᱨᱟᱥᱛᱟ ᱯᱮ ᱧᱮᱞ ᱫᱟᱲᱮᱭᱟᱜ ᱠᱟᱱᱟ᱾ ᱯᱷᱟᱭᱱᱟᱞᱤ ᱟᱦᱟᱨ ᱥᱩᱨ ᱥᱮᱴᱮᱨ ᱦᱩᱭᱮᱱᱟ, ᱱᱚᱜᱼᱚᱭ ᱛᱟᱞᱮ ᱧᱮᱞ ᱫᱟᱲᱮᱭᱟᱜ ᱠᱟᱱᱟ ᱯᱮ᱾ ᱟᱨ ᱚᱸᱰᱮ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱞᱮᱴᱠᱟ ᱦᱟᱹᱠᱩ ᱠᱤᱱ ᱵᱟᱹᱬᱥᱤᱭᱮᱫ ᱠᱚᱣᱟ᱾ ᱟᱨ ᱱᱚᱰᱮ ᱠᱚ ᱩᱢᱩᱜ ᱠᱟᱱᱟ ᱱᱩᱠᱩ ᱞᱮᱴᱠᱟ᱾ ᱟᱨ ᱱᱩᱠᱩ ᱛᱟᱞᱮ ᱯᱩᱨᱟᱹ ᱵᱟᱹᱬᱥᱤ ᱠᱚ ᱪᱟᱹᱞᱩ ᱟᱠᱟᱫᱼᱟ᱾ ᱟᱨ ᱦᱟᱥᱵᱮᱱᱰ ᱛᱟᱹᱠᱤᱱ ᱧᱮᱞ ᱠᱤᱱ ᱯᱮ, ᱚᱱᱛᱮ ᱠᱤᱱ ᱪᱟᱞᱟᱜ ᱠᱟᱱᱟ, ᱦᱟᱱᱟ ᱠᱚᱬ ᱥᱮᱫ ᱠᱤᱱ ᱪᱟᱞᱟᱜ ᱞᱟᱹᱜᱤᱫ ᱱᱟᱦᱟᱜ ᱵᱟᱹᱬᱥᱤ ᱞᱟᱹᱜᱤᱫ᱾ ᱟᱨ ᱩᱱᱤ ᱦᱚᱸᱧ ᱫᱮᱠᱷᱟᱣ ᱟᱯᱮᱭᱟ ᱪᱮᱫ ᱞᱮᱠᱟ ᱱᱟᱦᱟᱜ ᱵᱟᱹᱬᱥᱤᱭᱮᱫ ᱠᱚᱣᱟᱭ᱾ ᱟᱨ ᱱᱩᱠᱤᱱ ᱛᱤᱱᱟᱹᱜ ᱦᱟᱹᱠᱩ? ᱟᱹᱣᱨᱤᱭᱟ? ᱩᱯᱟᱹᱞ ᱵᱟᱦᱟ ᱦᱚᱸ ᱢᱮᱱᱟᱜᱼᱟ᱾ ᱱᱚᱰᱮ ᱛᱟᱞᱟ ᱨᱮᱫᱚ ᱥᱚᱠᱛᱚ ᱜᱷᱟᱹᱭ ᱟᱠᱟᱫᱼᱟ ᱠᱚ, ᱢᱟᱱᱮ ᱯᱩᱨᱟᱹ ᱜᱷᱟᱹᱭ᱾ ᱱᱚᱛᱮ ᱫᱚ ᱴᱮᱢᱮᱡ ᱜᱮᱭᱟ, ᱚᱸᱰᱮ ᱛᱟᱞᱟ ᱴᱷᱮᱡ ᱫᱚ ᱟᱹᱰᱤ ᱜᱷᱟᱹᱛᱤᱨ, ᱛᱟᱞᱟ ᱨᱮᱜᱮ ᱥᱚᱠᱛᱚ ᱜᱷᱟᱹᱛᱤᱨ ᱟᱠᱟᱫᱼᱟ ᱠᱚ᱾ ᱛᱚ ᱦᱟᱥᱵᱮᱱᱰ ᱛᱟᱹᱠᱤᱱ ᱚᱠᱟ ᱥᱮᱫ ᱠᱤᱱ ᱪᱟᱞᱟᱜ ᱠᱟᱱᱟ, ᱧᱮᱞ ᱞᱮᱠᱚ ᱵᱤᱱ ᱦᱟᱯᱮ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱦᱟᱯᱮ ᱱᱟᱦᱟᱜ ᱫᱮᱠᱷᱟᱣ ᱯᱮ᱾ ᱟᱨ ᱱᱚᱣᱟ ᱫᱷᱟᱨᱮ ᱫᱷᱟᱨᱮ ᱛᱮ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱫᱚᱠᱚ ᱞᱩᱠᱩᱭ ᱡᱚᱱᱚᱜᱟ ᱠᱚ, ᱡᱚᱱᱚᱜ ᱠᱚ ᱵᱮᱱᱟᱣᱟ ᱚᱲᱟᱜ ᱠᱚᱨᱮ ᱡᱚᱜ ᱵᱟᱲᱟ ᱡᱚᱠᱷᱟᱱ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱚᱠᱛᱚ ᱫᱟᱨᱮ ᱟᱠᱟᱱᱟ᱾ ᱱᱚᱜᱼᱚᱭ ᱱᱚᱣᱟ ᱟᱹᱰᱤ ᱥᱚᱠᱛᱚ ᱫᱟᱨᱮ ᱜᱟᱡᱟᱲ ᱟᱠᱟᱱᱟ, ᱚᱱᱟ ᱛᱮᱜᱮ ᱯᱩᱨᱟᱹ᱾ ଏନ୍ଜୟ, ଏନ୍ଜୟ କରୁଛ କୌଣସି? ᱦᱮᱸ? ᱢᱤᱫᱴᱟᱝ ᱦᱚᱸ ᱵᱟᱭ ᱧᱟᱢ ᱟᱠᱟᱫ ᱠᱚᱫᱚ᱾ ᱚᱱᱟ ᱠᱷᱟᱹᱛᱤᱨ᱾ ᱠᱤᱱ ᱯᱮ ᱧᱮᱞ ᱫᱟᱲᱮᱭᱟᱠᱤᱱ ᱠᱟᱱᱟ, ᱦᱟᱹᱠᱩ ᱵᱟᱹᱬᱥᱤ ᱪᱟᱹᱞᱩ ᱟᱠᱟᱱᱟ ᱛᱮᱦᱮᱧ ᱫᱚ ᱱᱚᱣᱟ ᱟᱦᱟᱨ ᱨᱮ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱛᱟᱞᱮ ᱠᱚᱢᱲᱟ ᱫᱟᱨᱮ ᱠᱟᱱᱟ᱾ ᱱᱤᱭᱟᱹ ᱡᱚᱠᱷᱟ ᱫᱚ ᱵᱟᱠᱚ ᱡᱚ ᱟᱠᱟᱱᱟ᱾ ᱚ, ᱡᱚ ᱟᱠᱟᱱ ᱜᱮᱭᱟ ᱠᱚ, ᱵᱟᱴ ᱵᱟᱠᱚ ᱵᱤᱞᱤ ᱟᱠᱟᱱᱟ᱾ ᱱᱚᱣᱟ ᱫᱚ ᱟᱹᱰᱤ ᱫᱤᱱ ᱛᱟᱦᱮᱸᱫ ᱱᱚᱣᱟ ᱠᱚᱨᱮ ᱯᱚᱴᱚᱞ ᱠᱚ, ᱢᱚᱴᱚᱨ ᱠᱚ ᱛᱟᱦᱮᱸᱫ ᱨᱚᱦᱚᱭᱟᱞᱮ, ᱟᱹᱰᱤ ᱥᱚᱠᱛᱚ ᱛᱟᱦᱮᱸᱫ ᱦᱩᱭᱩᱜᱼᱟ᱾ ᱟᱨ ᱱᱚᱣᱟ ᱠᱚᱢᱲᱟ ᱫᱟᱨᱮ ᱨᱮ ᱥᱚᱠᱛᱚ ᱠᱚ ᱡᱚᱜᱼᱟ ᱠᱚᱢᱲᱟ᱾ ᱟᱨ ᱱᱤᱭᱟᱹ ᱡᱚᱠᱷᱟ ᱫᱚ ᱠᱟᱹᱴᱤᱡ ᱠᱚᱢ ᱡᱚ ᱟᱠᱟᱱᱟ ᱠᱚ, ᱵᱟᱝᱠᱷᱟᱱ ᱫᱚ ᱥᱚᱠᱛᱚ ᱠᱚ ᱡᱚᱜᱼᱟ᱾ ᱱᱚᱣᱟ ᱜᱚᱰᱟ ᱠᱚᱨᱮ ᱫᱚ ᱛᱟᱦᱮᱸ ᱫᱚ ᱨᱚᱦᱚᱭ ᱵᱟᱲᱟᱭᱟᱞᱮ ᱯᱚᱱᱤᱯᱚᱨᱤᱵᱟ ᱠᱚ, ᱟᱨ ᱦᱟᱱᱟ ᱪᱮᱛᱟᱱ ᱜᱚᱰᱟ ᱨᱮᱦᱚᱸ ᱟᱨ ᱱᱟᱛᱮ ᱦᱚᱸ ᱢᱮᱱᱟᱜ ᱜᱮᱭᱟ᱾ ᱱᱤᱛᱚᱜ ᱫᱚ ᱵᱟᱠᱚ ᱪᱟᱥᱮᱜᱼᱟ, ᱟᱭᱳ ᱛᱟᱠᱚ ᱠᱚ ᱛᱚ ᱯᱩᱨᱟᱹ ᱜᱟᱡᱟᱲ ᱪᱟᱵᱟ ᱟᱠᱟᱱᱟ᱾ ᱢᱟᱲᱟᱝ ᱫᱷᱟᱨᱟ ᱦᱟᱲᱟᱢ ᱵᱟᱵᱟ ᱵᱩᱰᱷᱤ ᱟᱭᱳ ᱛᱟᱹᱠᱤᱱ ᱠᱤᱱ ᱛᱟᱦᱮᱸ ᱠᱟᱱᱟ, ᱩᱱᱠᱤᱱ ᱠᱤᱱ ᱯᱟᱲ ᱠᱚᱨᱮ ᱠᱤᱱ ᱦᱚᱨᱦᱚ ᱵᱟᱲᱟᱭᱟ ᱛᱟᱦᱮᱸ ᱫᱚ ᱰᱟᱹᱝᱨᱤ ᱠᱚ ᱢᱮᱨᱚᱢ ᱠᱚ᱾ ᱟᱨ ᱱᱤᱛᱚᱜ ᱫᱚ ᱚᱠᱚᱭ ᱦᱚᱸ ᱵᱟᱹᱪᱩᱜ ᱠᱚᱣᱟ, ᱥᱚ ᱱᱚᱝᱠᱟ ᱜᱮ ᱜᱚᱰᱟ ᱟᱠᱟᱜᱼᱟ ᱠᱚ᱾ ᱦᱩᱲᱩ ᱦᱚᱸ ᱵᱟᱠᱚ ᱮᱨ ᱟᱠᱟᱜᱼᱟ ᱱᱤᱭᱟᱹ ᱡᱚᱠᱷᱟ ᱫᱚ ᱱᱚᱣᱟ ᱠᱚᱨᱮ᱾ ᱱᱤᱭᱟᱹ ᱡᱚᱠᱷᱟ ᱢᱟ ᱫᱟᱜ ᱦᱚᱸ ᱛᱟᱦᱮᱸ ᱫᱚ ᱡᱟᱹᱥᱛᱤ ᱵᱟᱭ ᱫᱟᱜ ᱞᱟᱜᱼᱟ ᱥᱮ᱾ ᱟᱨ ᱱᱚᱜᱼᱚᱭ ᱛᱟᱨᱟ ᱱᱚᱜᱼᱚᱭ ᱢᱤᱫᱴᱟᱝ ᱠᱚᱰᱟ, ᱟᱨ ᱦᱟᱱᱟ ᱜᱚᱰᱟ ᱠᱚᱨᱮ ᱛᱟᱦᱮᱸ ᱫᱚ ᱢᱩᱰᱩ ᱛᱟᱦᱮᱸ ᱠᱟᱱᱟ ᱛᱟᱦᱮᱸᱫ ᱢᱟᱨᱟᱝ ᱫᱷᱟᱨᱟ ᱦᱟᱸᱜ᱾ ᱱᱮᱛᱟᱨ ᱫᱚ ᱢᱩᱰᱩ ᱦᱚᱸ ᱵᱟᱹᱪᱩᱜ ᱟᱹᱱᱤᱡ᱾ ᱚᱸᱰᱮ ᱢᱩᱰᱩ ᱨᱮᱜᱮ ᱟᱦᱟᱨ ᱞᱮ ᱞᱟ ᱚᱪᱚ ᱠᱮᱜᱼᱟ᱾ ᱟᱨ ᱚᱱᱟ ᱟᱦᱟᱨ ᱠᱷᱚᱱ ᱦᱚᱸ ᱛᱟᱦᱮᱸᱫ ᱢᱟᱲᱟᱝ ᱫᱟᱜ ᱠᱚ ᱛᱟᱦᱮᱸᱫ ᱟᱹᱜᱩ ᱵᱟᱲᱟᱜ ᱠᱟᱱᱟ᱾ ᱛᱚ ᱱᱤᱛᱚᱜ ᱫᱚ ᱟᱨ ᱦᱟᱲᱟᱢᱵᱟ ᱵᱩᱰᱷᱟᱹ ᱵᱟᱹᱪᱩᱜ ᱮᱱ ᱠᱷᱟᱱ ᱵᱟᱠᱚ ᱪᱟᱥᱮᱜᱼᱟ ᱪᱟᱥ ᱦᱚᱸ᱾ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ, ᱯᱩᱨᱟᱹ ᱥᱟᱱᱥᱩᱱ, ᱪᱤᱞᱤ ᱦᱚᱸ ᱵᱟᱹᱪᱩᱜ ᱠᱚᱣᱟ, ᱦᱚᱲ ᱦᱚᱸ ᱟᱞᱮ ᱜᱮ ᱥᱩᱢᱩᱝ ᱜᱮᱞᱮ ᱦᱮᱡ ᱟᱠᱟᱱᱟ᱾ ᱟᱹᱰᱤ ᱫᱤᱱ ᱛᱟᱦᱮᱸᱫ ᱫᱟᱠᱟ ᱠᱚᱞᱮ ᱟᱹᱜᱩ ᱠᱟᱜᱼᱟ ᱱᱚᱣᱟ ᱯᱟᱲ ᱨᱮ᱾ ᱥᱚ ᱩᱛᱩ ᱠᱚ, ᱢᱟᱱᱮ ᱡᱩᱫᱤ ᱡᱟᱹᱥᱛᱤ ᱵᱟᱞᱮ ᱦᱩᱭᱩᱜᱼᱟ, ᱮᱱᱠᱷᱟᱱ ᱫᱚ ᱱᱚᱣᱟ ᱠᱚᱢᱲᱟ ᱠᱚ ᱜᱚᱫ ᱠᱟᱛᱮᱫ ᱵᱩᱞᱩᱝ ᱥᱟᱞᱟᱜ ᱞᱮ ᱡᱚᱢᱟ ᱛᱟᱦᱮᱸᱫ᱾ ᱟᱹᱰᱤ ᱵᱮᱥ ᱵᱩᱡᱷᱟᱹᱜᱼᱟ ᱛᱟᱦᱮᱸ ᱫᱚ ᱠᱚᱢᱲᱟ ᱥᱟᱞᱟᱜ ᱦᱚᱸ᱾ ᱮᱴᱟᱜ ᱠᱟᱛᱷᱟᱧ ᱞᱟᱹᱭ ᱟᱯᱮᱭᱟ, ᱟᱨ ᱟᱹᱰᱤ ᱫᱤᱱ ᱦᱚᱸ ᱛᱟᱦᱮᱸᱫ ᱤᱧ ᱜᱤᱫᱽᱨᱟᱹ ᱡᱚᱠᱷᱚᱱ, ᱱᱩᱠᱩ ᱞᱮᱴᱠᱟ ᱠᱚ ᱞᱮᱠᱟ ᱡᱚᱠᱷᱚᱱ ᱛᱟᱦᱮᱸᱫ, ᱤᱧ ᱦᱚᱸ ᱛᱟᱦᱮᱸᱫ ᱦᱟᱹᱠᱩ ᱵᱟᱹᱲᱥᱤᱧ ᱪᱟᱞᱟᱜᱼᱟ ᱛᱟᱦᱮᱸ ᱫᱚ᱾ ᱟᱞᱮ ᱠᱩᱲᱤ ᱠᱩᱲᱤ ᱜᱮ ᱡᱚᱴᱟ ᱠᱟᱛᱮᱫ, ᱠᱩᱲᱤ ᱜᱤᱫᱽᱨᱟᱹ ᱜᱮ ᱡᱚᱛᱚ ᱡᱚᱴᱟ ᱠᱟᱛᱮᱫ ᱱᱚᱛᱮ ᱜᱮᱞᱮ ᱦᱤᱡᱩᱜᱼᱟ ᱛᱟᱦᱮᱸ ᱫᱚ ᱦᱟᱹᱠᱩ ᱵᱟᱹᱲᱥᱤ᱾ ᱟᱨ ᱦᱟᱡᱵᱮᱱᱰ ᱛᱟᱹᱠᱤᱱ ᱠᱤᱱ ᱵᱟᱹᱲᱥᱤᱭᱮᱫ ᱠᱚᱣᱟ, ᱟᱨ ᱵᱤᱴᱤ ᱛᱟᱠᱚ ᱫᱚᱠᱚ ᱩᱢᱩᱜ ᱠᱟᱱᱟ ᱡᱚᱛᱚ ᱦᱟᱱᱛᱮ ᱨᱮ᱾ ᱱᱚᱛᱮ ᱠᱟᱹᱴᱤᱡ ᱠᱚᱭᱚᱜ ᱢᱮ᱾ ᱢᱩᱥᱠᱤᱞ ᱠᱟᱛᱷᱟ ᱜᱮ, ᱦᱮᱡ ᱢᱟᱞᱮ ᱦᱮᱡ ᱮᱱᱟ, ᱵᱟᱴ ᱩᱢᱩᱜ ᱥᱟᱵᱚᱱ ᱢᱟᱞᱮ ᱦᱤᱲᱤᱧ ᱦᱚᱴᱚ ᱟᱠᱟᱜᱼᱟ᱾ ᱟᱨ ᱫᱚᱦᱲᱟ ᱩᱱᱤ ᱞᱮᱴᱠᱟ ᱞᱮ ᱵᱷᱮᱡᱟᱭᱮᱭᱟ, ᱵᱷᱟᱝᱜᱚ ᱵᱟᱹᱵᱩ ᱛᱟᱞᱮ ᱪᱟᱞᱟᱣ ᱠᱟᱛᱮ ᱞᱮ ᱟᱹᱜᱩ ᱜᱚᱫᱟ᱾ ᱩᱱᱟᱹᱜ ᱫᱚ ᱵᱟᱭ ᱥᱟᱺᱜᱤᱧᱟ, ᱮᱱ ᱨᱮᱦᱚᱸ ᱢᱤᱫ ᱦᱤᱡᱩᱜ ᱥᱮᱱᱚᱜ ᱫᱚ ᱥᱟᱺᱜᱤᱧ ᱜᱮᱭᱟ᱾ ᱦᱟᱱᱛᱮ ᱱᱚᱰᱮ ᱫᱚ ᱵᱟᱠᱚ ᱯᱟᱲᱟᱜ ᱠᱟᱱᱟ ᱦᱟᱹᱠᱩ᱾ ᱚᱠᱟ ᱥᱮᱫ ᱨᱮ? ᱱᱚᱰᱮ᱾ ᱚᱠᱟ ᱥᱮᱫ? ᱱᱚᱰᱮ᱾ ᱩᱱᱤ ᱤᱭᱟᱹ ᱴᱷᱮᱡ, ᱦᱮᱢᱚᱱᱛᱚ ᱴᱷᱮᱡ? ᱦᱳᱭ᱾ ᱛᱚ ᱜᱟᱛᱮ ᱠᱚ, ᱱᱤᱛᱚᱜ ᱡᱟᱨᱟ ᱧᱮᱞ ᱫᱟᱲᱮᱭᱟᱜ ᱠᱟᱱᱟ ᱯᱮ, ᱦᱟᱹᱠᱩ ᱵᱟᱹᱲᱥᱤ ᱦᱩᱭᱩᱜ ᱠᱟᱱᱟ ᱱᱟᱦᱟᱜ᱾ ᱛᱷᱩᱢ ᱛᱷᱟᱨ ᱯᱟᱲᱟᱢᱟ ᱠᱚ ᱦᱟᱹᱠᱩ᱾ ଏଇଠି ମାଛ ରୁହନ୍ତିନି। ᱦᱤᱲᱤᱧ ᱪᱟᱵᱟ ᱠᱮᱫ ᱟᱹᱧ ᱦᱟᱹᱠᱩ ᱵᱟᱹᱲᱥᱤ ᱠᱚ ᱚᱠᱟ ᱞᱮᱠᱟ ᱪᱚ᱾ ᱧᱟᱢ ᱩᱛᱟᱹᱨ ᱮᱱᱟ᱾ ᱤᱧ ᱦᱟᱹᱠᱩ ᱠᱤᱱ ᱧᱟᱢ ᱟᱠᱟᱫᱮᱭᱟ ᱱᱚᱰᱮ᱾ ᱱᱚᱜᱼᱚᱭ᱾ ᱳ, ᱱᱩᱭ ᱛᱟᱨᱟ ᱯᱮ ᱧᱮᱞ ᱫᱟᱲᱮᱭᱟᱭ ᱠᱟᱱᱟ ᱦᱟᱹᱠᱩ᱾ ᱱᱩᱠᱤᱱ ᱠᱤᱱ ᱵᱟᱹᱲᱥᱤ ᱠᱮᱫᱮᱭᱟ᱾ ᱚᱠᱟ ᱨᱮᱵᱤᱱ ᱧᱟᱢ ᱠᱮᱫᱮᱭᱟ? ᱱᱚᱜᱼᱚᱭ ᱱᱚᱰᱮ ᱵᱟᱹᱫᱽ ᱨᱮ᱾ ᱵᱟᱹᱫᱽ ᱨᱮ? ᱟᱹᱰᱤ ᱡᱳᱨ ᱜᱮ ᱩᱱᱩᱢ ᱟᱠᱟᱜᱼᱟᱭ᱾ ᱦᱮᱸ? ᱩᱫ ᱟᱠᱟᱜᱼᱟᱭ ᱯᱩᱨᱟᱹ? ᱟᱹᱰᱤ ᱥᱚᱠᱛᱚ ᱨᱮᱸᱜᱮᱡ ᱞᱮᱫᱮᱭᱟ ᱯᱟᱞᱮ ᱫᱚ᱾ ᱢᱟ ᱟᱨ ᱫᱚᱦᱲᱟ ᱱᱚᱜᱼᱚ ᱱᱟ ᱵᱟᱹᱫᱽ ᱠᱷᱚᱱᱟᱜ ᱠᱤᱱ ᱚᱨ ᱚᱰᱚᱠ ᱠᱮᱫᱮᱭᱟ᱾ ᱵᱟᱲᱟ ᱠᱚᱫᱚ ᱱᱟᱜ ᱦᱩᱭ ᱟᱠᱟᱱᱟ ᱟᱨ ᱱᱤᱛᱚᱝ ᱪᱟᱛᱚᱢ ᱫᱚᱢ ᱠᱟ ᱠᱮᱜᱼᱟ᱾ ᱛᱚ ᱠᱟᱹᱴᱤᱡ ᱯᱷᱳᱴᱳ ᱥᱩᱴ ᱠᱚ ᱠᱚᱨᱟᱣ ᱦᱩᱭᱩᱜ ᱠᱟᱱᱟ᱾ ᱢᱟ, ᱥᱚᱵᱩ ᱵᱟᱹᱲᱤᱡ ᱜᱮ ᱩᱡᱟᱹᱲᱚᱜ ᱠᱟᱱᱟ ᱢᱤᱫ ᱞᱮᱛᱟᱲ ᱜᱮ᱾ ᱮᱠᱪᱩᱭᱮᱞᱤ ᱩᱱᱤ ᱫᱚ ᱟᱲᱮ ᱠᱚᱨᱮ ᱵᱟᱭ ᱛᱟᱲᱟᱢ ᱵᱟᱲᱟ ᱟᱠᱟᱫᱟ, ᱚᱱᱟ ᱠᱷᱟᱹᱛᱤᱨ᱾ ᱪᱮᱫ ᱠᱟᱛᱮ ᱟᱫᱚᱢ ᱵᱷᱤᱸᱫᱟᱹᱲᱚᱜ ᱠᱟᱱᱟ? ᱛᱚ ᱠᱟᱹᱴᱤᱡ ᱯᱷᱳᱴᱳ ᱥᱩᱴ ᱠᱚ ᱦᱩᱭᱩᱜ ᱠᱟᱱᱟ ᱟᱨ ᱫᱮᱠᱷᱟᱣ ᱟᱯᱮᱭᱟᱹᱧ ᱱᱟᱦᱟᱜ ᱯᱷᱳᱴᱳ ᱥᱩᱴ ᱪᱮᱫ ᱞᱮᱠᱟ ᱠᱚᱨᱟᱣ ᱦᱩᱭ ᱟᱠᱟᱱᱟ ᱱᱟᱦᱟᱜ, ᱢᱳᱵᱟᱭᱤᱞ ᱛᱮᱜᱮ, ᱠᱮᱢᱮᱨᱟ ᱯᱷᱮᱢᱮᱨᱟ ᱠᱚᱫᱚ ᱵᱟᱝᱟ᱾ ᱟᱨ ᱱᱩᱠᱤᱱ ᱫᱚ ᱞᱮ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱵᱟᱹᱭ ᱵᱟᱹᱭ ᱛᱮᱠᱤᱱ ᱢᱟᱲᱟᱝ ᱦᱟᱛᱟᱲᱚᱜ ᱠᱟᱱᱟ ᱟᱨ ᱟᱞᱚᱢ ᱦᱩᱡᱩᱲ ᱪᱩᱨᱤᱭᱟ᱾ ᱜᱚᱜ ᱠᱟᱛᱮ ᱤᱫᱤᱭ ᱠᱟᱱᱟ ᱟᱨ ᱟᱞᱮ ᱦᱚᱸ ᱱᱚᱛᱮ ᱨᱮ ᱢᱮᱱᱟᱜ ᱞᱮᱭᱟ ᱡᱚᱛᱚ ᱜᱤᱫᱽᱨᱟᱹ ᱠᱚ᱾ ᱨᱩᱣᱟᱹᱲ ᱠᱟᱱᱟᱞᱮ᱾ ᱟᱨ ᱛᱤᱥ ᱮᱱᱟᱝ ᱪᱚ ᱱᱟᱦᱟᱜ ᱟᱨᱦᱚᱸ ᱱᱟᱦᱟᱜ ᱦᱮᱡ ᱦᱩᱭᱩᱜᱼᱟ, ᱱᱚᱣᱟ ᱟᱦᱟᱨ ᱨᱮ ᱩᱢ ᱦᱩᱭᱩᱜᱼᱟ ᱱᱟᱦᱟᱜ᱾ ᱩᱢ ᱵᱟᱲᱟ ᱠᱚᱫᱚ ᱦᱩᱭ ᱪᱟᱵᱟᱭᱮᱱᱟ᱾ ᱵᱟᱹᱵᱩ, ᱪᱚᱞᱚ᱾ ᱟᱨ ᱦᱟᱹᱠᱩ ᱠᱚᱞᱮ ᱵᱟᱹᱬᱥᱤ ᱟᱠᱟᱫ ᱠᱚᱣᱟ, ᱫᱮᱠᱷᱟᱣ ᱟᱯᱮᱭᱟᱹᱧ ᱱᱟᱦᱟᱜ ᱚᱲᱟᱜ ᱥᱮᱱ ᱠᱟᱛᱮ ᱛᱤᱱᱟᱹᱜ ᱰᱷᱮᱨ ᱞᱮ ᱵᱟᱹᱬᱥᱤ ᱠᱮᱫ ᱠᱚᱣᱟ᱾ ᱟᱨ ᱚᱲᱟᱜ ᱥᱮᱱ ᱠᱟᱛᱮ ᱱᱟᱦᱟᱜ ᱴᱩᱭᱝᱠᱮᱞ ᱮ ᱥᱟᱵ ᱟᱠᱟᱫ ᱠᱚᱣᱟ ᱦᱟᱹᱠᱩ᱾ ᱧᱮᱞ ᱫᱟᱲᱮ ᱠᱚ ᱠᱟᱱᱟ ᱯᱮ᱾ ᱟᱨ ᱠᱷᱩᱞᱟᱹ ᱠᱟᱛᱮ ᱱᱟᱦᱟᱜ ᱤᱧ ᱫᱮᱠᱷᱟᱣ ᱟᱯᱮᱭᱟ ᱛᱤᱱᱟᱹᱜ ᱰᱷᱮᱨ ᱱᱟᱦᱟᱜ ᱠᱚ, ᱦᱮᱸ ᱪᱮ᱾ ᱩᱱᱤ ᱫᱚ ᱛᱟᱦᱞᱮ ᱵᱟᱭ ᱵᱟᱹᱬᱥᱤ ᱵᱟᱜᱟᱣ ᱟᱠᱟᱱ ᱜᱮᱭᱟ᱾ ᱟᱨ ᱱᱩᱜᱼᱩᱭ ᱱᱚᱰᱮ ᱢᱤᱫᱴᱟᱝ ᱛᱤᱸᱜᱩ ᱟᱠᱟᱱᱟ᱾ ᱫᱮᱞᱟ ᱵᱚᱱ ᱪᱟᱞᱟᱣ ᱞᱮᱱ ᱜᱮ, ᱟᱨ ᱱᱟᱦᱟᱜ ᱵᱚᱱ ᱦᱤᱡᱩᱜᱼᱟ ᱛᱟᱭᱚᱢ ᱛᱮ᱾ ᱩᱱᱠᱤᱱ ᱱᱚᱛᱮ ᱨᱮᱠᱤᱱ ᱛᱤᱸᱜᱩ ᱟᱠᱟᱱᱟ᱾ ᱟᱫᱚ ᱥᱩᱭᱴᱤ ᱢᱮᱛᱟᱭ ᱠᱟᱱᱟ, "ᱱᱚᱰᱮ ᱟᱬᱜᱚ ᱡᱚᱜᱚᱜ ᱢᱮ᱾" ᱛᱚ ᱩᱱᱤ ᱢᱮᱱᱮᱫᱼᱟ, "ᱰᱟᱭᱱᱮᱥᱚᱨ ᱢᱮᱱᱟᱭᱟ ᱱᱚᱣᱟ ᱜᱟᱡᱟᱲ ᱨᱮ", ᱢᱮᱱᱮᱫᱼᱟ, ᱚᱱᱟ ᱠᱷᱟᱹᱛᱤᱨ ᱵᱟᱭ ᱟᱬᱜᱚᱱ ᱠᱟᱱᱟ᱾ ᱵᱮᱵᱤ, ᱚᱠᱟᱨᱮ ᱰᱟᱭᱱᱮᱥᱚᱨ? ᱩᱠᱩᱨᱤᱡ? ᱠᱟᱭ ᱰᱟᱭᱱᱮᱥᱚᱨ ᱠᱟᱭ? ᱱᱩᱠᱩ ᱫᱟᱫᱟ ᱛᱟᱞᱮ ᱦᱟᱹᱠᱩ ᱞᱮ ᱵᱟᱹᱬᱥᱤ ᱟᱠᱟᱫ ᱠᱚᱣᱟ, ᱧᱮᱞ ᱫᱟᱲᱮᱭᱟᱠᱚ ᱠᱟᱱᱟ ᱯᱮ, ᱱᱚᱰᱮ ᱞᱮ ᱟᱲᱟᱜ ᱟᱠᱟᱫ ᱠᱚᱣᱟ᱾ ᱯᱷᱤᱥ, ᱯᱷᱤᱥ ᱠᱟᱱᱟᱭ᱾ ᱦᱳᱭ, ᱪᱤᱞᱤ ᱠᱟᱱᱟᱭ? ᱦᱚᱸ, ᱯᱷᱤᱥ᱾ ᱱᱚᱰᱮ ᱢᱤᱫᱴᱟᱝ ᱫᱟᱹᱲ ᱵᱟᱲᱟᱭ ᱠᱟᱱᱟ᱾ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱴᱟᱴᱟ᱾ ᱵᱟᱭ ᱵᱟᱭ᱾ ଆଉ ଥରେ ଆସିବୁ ଆମେ। ᱵᱟᱭ ᱵᱟᱭ᱾ ᱛᱚ ᱠᱚ ᱫᱩᱲᱩᱵ ᱟᱠᱟᱱᱟ ᱛᱟᱞᱮ᱾ ᱵᱟᱭ᱾ ᱵᱟᱭ ᱵᱟᱭ᱾ ᱵᱟᱭ ᱵᱟᱭ᱾ ᱥᱮ᱾ ᱦᱮᱸ᱾ ᱜᱩᱰ᱾ ᱤᱧ ᱦᱟᱲᱟᱢ ᱵᱟᱵᱟᱭᱤᱡ ᱵᱚᱭᱦᱟ ᱠᱟᱱᱟᱭ ᱱᱩᱭ ᱫᱚ, ᱢᱟᱨᱟᱝᱤᱡ᱾ ᱚᱠᱚᱭ? ᱱᱩᱭ᱾ ᱚᱠᱚᱭ? ᱱᱩᱭ ᱫᱚ᱾ ᱩᱠᱩᱨᱮ, ᱯᱷᱳᱴᱳ ᱫᱮᱠᱷᱟᱣ ᱢᱮ᱾ ᱯᱷᱳᱴᱳ ᱨᱤᱧ ᱫᱮᱠᱷᱟᱣ ᱟᱢᱟ᱾ ᱵᱟᱭ᱾ ᱦᱮᱸ᱾ ᱜᱟᱱᱮᱜᱼᱟᱭ, ᱵᱟᱭ ᱵᱟᱭ᱾ ᱜᱟᱛᱮ ᱠᱚ, ᱯᱷᱟᱭᱱᱟᱞᱤ ᱱᱤᱛᱚᱝ ᱟᱞᱮ ᱱᱚᱰᱮ ᱨᱟᱭᱨᱚᱝᱯᱩᱨ ᱥᱮᱴᱮᱨ ᱮᱱᱟᱞᱮ ᱚᱲᱟᱜ ᱛᱮ, ᱟᱨ ᱱᱤᱛᱚᱝ 6ᱴᱟ ᱞᱮᱠᱟᱞᱮ ᱥᱮᱴᱮᱨ ᱮᱱᱟ ᱚᱲᱟᱜ᱾ ᱟᱨ ᱱᱩᱠᱤᱱ ᱫᱚ ᱱᱚᱰᱮ ᱠᱤᱱ ᱫᱩᱲᱩᱵ ᱟᱠᱟᱱ ᱛᱮᱠᱤᱱ ᱚᱞᱚᱜ ᱠᱟᱱᱟᱭ ᱠᱟᱹᱴᱤᱡ ᱴᱩᱭᱤᱝᱠᱮᱞ, ᱟᱨ ᱚᱱᱟ ᱤᱭᱟᱹ ᱦᱳᱢᱣᱟᱨᱠ ᱠᱚ ᱮᱢ ᱟᱠᱟᱫ ᱠᱚᱣᱟ ᱥᱠᱩᱞ ᱨᱮ, ᱚᱱᱟ ᱠᱚ ᱵᱟᱭ ᱠᱚᱨᱟᱣ ᱪᱟᱵᱟ ᱟᱠᱟᱫᱼᱟ᱾ ᱥᱳ ᱚᱱᱟ ᱠᱚᱜᱮ ᱠᱚᱨᱟᱣᱮᱫᱼᱟᱭ ᱱᱟᱦᱟᱜ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱥᱳ ᱟᱹᱞᱤᱧᱟᱜ ᱪᱮᱱᱮᱞ ᱛᱮ ᱱᱟᱦᱟᱜ ᱥᱟᱵᱥᱠᱨᱟᱭᱤᱵ ᱯᱮ, ᱟᱨᱦᱚᱸ ᱱᱚᱝᱠᱟ ᱜᱮ ᱱᱟᱣᱟ ᱱᱟᱣᱟ ᱵᱞᱚᱜ ᱵᱷᱤᱰᱤᱭᱳ ᱧᱮᱞ ᱞᱟᱹᱜᱤᱫ ᱛᱮ᱾ ᱟᱹᱞᱤᱧᱟᱜ ᱵᱷᱤᱰᱤᱭᱳ ᱫᱚᱞᱤᱧ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ ᱚᱠᱚᱭ ᱠᱚ ᱱᱟᱣᱟ ᱜᱮᱭᱟ ᱯᱮ ᱟᱹᱞᱤᱧᱟᱜ ᱪᱮᱱᱮᱞ ᱨᱮ᱾ ᱥᱳ ᱢᱟ ᱛᱚᱵᱮ ᱛᱮᱦᱮᱧ ᱞᱟᱹᱜᱤᱫ ᱫᱚ ᱡᱚᱛᱚ ᱠᱚᱜᱮ ᱵᱟᱭ ᱵᱟᱭ ᱟᱨ ᱡᱚᱦᱟᱨ ᱜᱮ, ᱥᱟᱹᱜᱩᱱ ᱧᱤᱫᱟᱹ, ᱜᱩᱰ ᱱᱟᱭᱤᱴ᱾